ᱦᱮᱸ ᱪᱮ? ᱡᱚᱦᱟᱨ, ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱤᱧ ᱯᱮ ᱧᱮᱞᱮᱧ ᱠᱟᱱ ᱟᱨ ᱟᱯᱮ ᱯᱮ ᱧᱮᱞᱮᱫ ᱠᱟᱱ ᱤᱭᱩᱴᱤᱭᱩᱵᱽ ᱪᱮᱱᱮᱞ ᱟᱭ ᱮᱢ ᱵᱷᱤᱢ ᱥᱚᱨᱮᱱ᱾ ᱟᱨ ᱛᱤᱦᱤᱧ ᱵᱚᱱ ᱱᱚᱝᱠᱟᱱᱟᱜ ᱠᱟᱛᱷᱟ ᱢᱤᱫᱴᱮᱱ ᱵᱚᱱ ᱟᱞᱳᱪᱚᱱᱟᱭᱟ, ᱡᱟᱦᱟᱸ ᱫᱚ ᱡᱮᱞ ᱠᱷᱟᱱᱟ ᱨᱮᱭᱟᱜ ᱠᱟᱛᱷᱟ ᱠᱚ᱾ ᱟᱨ ᱟᱹᱰᱤᱜᱟᱱ ᱦᱚᱲ ᱵᱚᱱ ᱧᱮᱞ ᱟᱠᱟᱫ ᱠᱚᱜᱮᱭᱟ ᱟᱵᱚ ᱟᱰᱮ ᱯᱟᱥᱮ ᱚᱲᱟᱜ ᱥᱩᱨ ᱥᱩᱯᱩᱨ ᱠᱚᱨᱮᱱ, ᱡᱟᱦᱟᱸ ᱫᱚ ᱞᱟᱹᱴᱩ ᱞᱟᱹᱴᱩ ᱠᱮᱥ ᱨᱮ, ᱪᱮᱫ ᱞᱮᱠᱟ ᱨᱮᱯ ᱠᱮᱥ ᱦᱩᱭᱱᱟ, ᱢᱟᱨᱰᱟᱨ ᱠᱮᱥ ᱦᱩᱭᱱᱟ, ᱞᱟᱹᱲᱦᱟᱹᱭ ᱡᱷᱟᱜᱽᱲᱟ, ᱠᱷᱩᱱ ᱠᱷᱟᱨᱟᱵᱤ, ᱟᱨᱚ ᱟᱭᱢᱟ ᱟᱭᱢᱟ ᱞᱮᱠᱟᱱᱟᱜ ᱞᱟᱹᱲᱦᱟᱹᱭ ᱡᱷᱟᱜᱽᱲᱟ ᱨᱮ ᱡᱟᱦᱟᱸ ᱠᱚ ᱥᱟᱵ ᱠᱚᱣᱟ ᱟᱨ ᱡᱮᱞ ᱠᱷᱟᱱᱟ ᱨᱮᱠᱚ ᱵᱷᱚᱨᱟᱣ ᱠᱚᱣᱟ, ᱱᱚᱝᱠᱟ ᱵᱚᱱ ᱵᱟᱲᱟᱭᱟᱵᱚᱱ᱾ ᱠᱤᱱᱛᱩ ᱟᱵᱚ ᱠᱷᱟᱥ ᱠᱟᱨᱛᱮ ᱥᱟᱱᱛᱟᱞ ᱟᱨ ᱟᱹᱫᱤᱵᱟᱹᱥᱤ ᱴᱨᱟᱭᱤᱵᱽ, ᱱᱩᱠᱩ ᱟᱹᱫᱤᱵᱟᱹᱥᱤ ᱴᱨᱟᱭᱤᱵᱽ ᱡᱟᱦᱟᱸ ᱢᱮᱱᱟᱜ ᱵᱚᱱ, ᱟᱵᱚ ᱥᱟᱱᱛᱟᱞ ᱠᱚᱢᱤᱭᱩᱱᱤᱴᱤ ᱡᱟᱦᱟᱸ ᱢᱮᱱᱟᱜ ᱵᱚᱱ, ᱱᱩᱠᱩ ᱠᱚᱨᱮᱱ ᱟᱥᱟᱢᱤ ᱛᱤᱱᱟᱹᱜ ᱞᱮᱠᱟᱱ ᱠᱚ ᱢᱮᱱᱟᱜ ᱠᱚᱣᱟ, ᱛᱤᱱᱟᱹᱜ ᱯᱨᱚᱠᱟᱨ ᱠᱚ ᱟᱥᱟᱢᱤ ᱢᱟ ᱟᱭᱢᱟ ᱯᱨᱚᱠᱟᱨ ᱨᱮᱱ ᱢᱮᱱᱟᱜ ᱠᱚᱣᱟ᱾ ᱢᱮᱱᱠᱷᱟᱱ ᱱᱚᱰᱮ ᱡᱮᱞ ᱠᱷᱟᱱᱟ ᱨᱮ ᱛᱤᱦᱤᱧ ᱞᱮ ᱪᱟᱞᱟᱣ ᱞᱮᱱᱟ, ᱡᱮᱦᱮᱛᱩ DLS ᱨᱮᱱ ᱢᱤᱫᱴᱮᱱ ᱥᱮᱠᱨᱮᱴᱟᱨᱤ ᱢᱮᱰᱟᱢ ᱮ ᱦᱮᱡ ᱞᱮᱱᱟ, ᱟᱨ ᱟᱞᱮ SDLSC ᱠᱷᱚᱱ ᱟᱞᱮ ᱞᱮ ᱪᱟᱞᱟᱣ ᱞᱮᱱᱟᱞᱮ ᱛᱤᱦᱤᱧ ᱤᱥᱞᱟᱢᱯᱩᱨ ᱥᱟᱵᱥᱤᱰᱤᱭᱟᱨᱤ ᱡᱮᱞ ᱠᱷᱟᱱᱟ ᱵᱷᱤᱡᱤᱴ ᱞᱮ ᱪᱟᱞᱟᱣ ᱞᱮᱱᱟᱞᱮ, ᱠᱟᱨᱮᱠᱥᱚᱱᱟᱞ ᱦᱳᱢ᱾ ᱟᱨ ᱚᱸᱰᱮ ᱪᱟᱞᱟᱣ ᱠᱟᱛᱮ, ᱢᱟᱱᱮ, ᱞᱟᱦᱟᱛᱮ ᱤᱧ ᱪᱟᱞᱟᱜ ᱠᱟᱱ ᱛᱟᱦᱮᱱᱚᱜ ᱜᱮᱭᱟ, ᱟᱨ ᱤᱱᱟᱹ ᱞᱟᱦᱟ ᱨᱮᱫᱚ ᱟᱞᱮᱨᱮᱱ ᱱᱩᱭ ᱥᱳᱦᱮᱞ ᱟᱦᱢᱮᱫ ᱡᱮ ᱢᱮᱱᱟᱭ, ᱱᱩᱭ ᱠᱚᱱᱴᱤᱱᱤᱭᱩ ᱪᱟᱞᱟᱜ ᱠᱟᱱ ᱛᱟᱞᱮᱭᱟ ᱟᱞᱮᱭᱟᱜ ᱡᱮᱞ ᱠᱷᱟᱱᱟ ᱨᱮ ᱦᱟᱯᱛᱟ ᱨᱮ 2 ᱫᱤᱱ ᱠᱟᱛᱮ᱾ ᱟᱨ ᱛᱤᱦᱤᱧ ᱪᱟᱞᱟᱣ ᱞᱮᱱᱟᱹᱧ ᱟᱨ ᱤᱧ ᱧᱮᱞ ᱠᱮᱫᱟ ᱚᱸᱰᱮ, ᱟᱨ ᱱᱩᱭ ᱴᱷᱮᱡ ᱠᱷᱚᱱ ᱨᱤᱯᱳᱨᱴ ᱤᱧ ᱦᱟᱛᱟᱣ ᱵᱟᱲᱟᱭᱮᱫ ᱠᱟᱱ ᱛᱟᱦᱮᱱᱟ ᱡᱮ ᱡᱮᱞ ᱠᱷᱟᱱᱟ ᱨᱮ ᱠᱷᱟᱥ ᱠᱟᱨᱛᱮ ᱟᱹᱫᱤᱵᱟᱹᱥᱤ ᱠᱚ ᱚᱠᱟ ᱞᱮᱠᱟᱱ ᱠᱨᱟᱭᱴᱮᱨᱤᱭᱟ ᱨᱮᱱ ᱟᱥᱟᱢᱤ ᱰᱷᱮᱨ ᱵᱷᱟᱜᱽ ᱢᱮᱱᱟᱜ ᱠᱚᱣᱟ᱾ ᱛᱚ ᱱᱩᱭᱟᱜ ᱨᱤᱯᱳᱨᱴ ᱛᱟᱦᱮᱸ ᱠᱟᱱᱟ ᱡᱮ ᱚᱸᱰᱮ ᱰᱷᱮᱨ ᱵᱷᱟᱜᱽ, ᱟᱨ ᱤᱧᱟᱹᱜ ᱨᱤᱯᱳᱨᱴ ᱦᱚᱸ ᱡᱟᱦᱟᱸᱧ ᱧᱮᱞᱮᱫ ᱠᱟᱱ ᱛᱟᱦᱮᱱᱟᱹᱧ ᱥᱮ ᱡᱮᱞᱟᱨ ᱵᱟᱹᱵᱩ ᱴᱷᱮᱡ ᱠᱷᱚᱱ ᱡᱟᱦᱟᱸ ᱨᱤᱯᱳᱨᱴ ᱦᱟᱛᱟᱣ, ᱱᱤᱭᱟᱹ ᱯᱮᱭᱟ, ᱡᱮᱞᱟᱨ ᱵᱟᱹᱵᱩᱣᱟᱜ ᱨᱤᱯᱳᱨᱴ, ᱤᱧᱟᱹᱜ ᱨᱤᱯᱳᱨᱴ, ᱱᱩᱭᱟᱜ ᱨᱤᱯᱳᱨᱴ, ᱡᱚᱛᱚ ᱨᱤᱯᱳᱨᱴ ᱧᱮᱞ ᱟᱠᱟᱱᱟ, ᱰᱷᱮᱨ ᱵᱷᱟᱜᱽ ᱟᱥᱟᱢᱤ ᱢᱮᱱᱟᱜ ᱠᱚᱣᱟ ᱠᱷᱟᱹᱞᱤ ᱢᱟᱨᱰᱟᱨ ᱨᱮᱱ ᱟᱥᱟᱢᱤ ᱢᱮᱱᱟᱜ ᱠᱚᱣᱟ ᱟᱨ ᱨᱮᱯ ᱨᱮᱱ ᱟᱥᱟᱢᱤ ᱢᱮᱱᱟᱜ ᱠᱚᱣᱟ᱾ ᱴᱷᱤᱠ ᱜᱮᱭᱟ, ᱛᱚ ᱱᱚᱝᱠᱟ ᱱᱤᱭᱟᱹ ᱜᱮ ᱟᱥᱟᱢᱤ ᱰᱷᱮᱨ ᱢᱮᱱᱟᱜ ᱠᱚᱣᱟ᱾ ᱥᱟᱱᱛᱟᱲ ᱟᱹᱫᱤᱵᱟᱹᱥᱤ ᱨᱮᱱ ᱟᱥᱟᱢᱤ ᱫᱚ ᱠᱤᱱᱛᱩ ᱰᱷᱮᱨ, ᱟᱭᱳ ᱦᱚᱲᱮ ᱫᱟᱞ ᱠᱟᱫᱮᱭᱟ, ᱚᱱᱟ ᱞᱮᱠᱟᱛᱮ ᱠᱮᱥ ᱦᱚᱸ ᱵᱟᱝ ᱦᱩᱭ ᱠᱟᱱᱟ, ᱥᱮ ᱟᱭᱳ ᱦᱚᱲᱮ ᱵᱟᱹᱜᱤ ᱠᱟᱫᱮᱭᱟ, ᱚᱱᱟ ᱨᱮᱭᱟᱜ ᱠᱮᱥ ᱦᱚᱸ ᱰᱷᱮᱨ ᱵᱟᱹᱱᱩᱜᱼᱟ, ᱥᱮ ᱚᱱᱠᱟᱱ ᱠᱚ ᱵᱟᱹᱱᱩᱜ ᱠᱚᱣᱟ, 498 ᱨᱮᱭᱟᱜ ᱦᱚᱸ ᱠᱮᱥ ᱟᱥᱟᱢᱤ ᱵᱟᱹᱱᱩᱜ ᱠᱚᱣᱟ᱾ ᱴᱷᱤᱠ ᱜᱮᱭᱟ, ᱛᱚ ᱱᱚᱝᱠᱟ ᱡᱮ ᱮᱴᱟᱜ ᱮᱴᱟᱜ ᱡᱟᱦᱟᱸ ᱠᱮᱥ ᱨᱮᱱ ᱟᱥᱟᱢᱤ ᱚᱱᱠᱟ ᱫᱚ ᱡᱮᱞ ᱠᱷᱟᱱᱟ ᱨᱮ ᱵᱟᱹᱱᱩᱜ ᱠᱚᱣᱟ᱾ ᱡᱮᱞ ᱠᱷᱟᱱᱟ ᱨᱮ ᱠᱷᱟᱹᱞᱤ ᱥᱟᱱᱛᱟᱲ ᱠᱚᱫᱚ ᱢᱮᱱᱟᱜ ᱠᱚᱣᱟ 302, ᱢᱟᱱᱮ ᱟᱥᱟᱭᱟ ᱢᱟᱨᱰᱟᱨ ᱠᱮᱥ ᱨᱮᱱ ᱟᱨ ᱨᱮᱯ ᱨᱮᱱ, ᱯᱚᱠᱥᱳ ᱨᱮᱱ ᱵᱤᱥᱮᱥ ᱠᱟᱨᱛᱮ ᱫᱚ᱾ ᱱᱚᱣᱟ ᱨᱮᱱ ᱟᱥᱟᱢᱤ ᱜᱮ ᱰᱷᱮᱨ ᱢᱮᱱᱟᱜ ᱠᱚᱣᱟ ᱟᱨ ᱩᱱᱠᱩ ᱜᱮ ᱢᱮᱱᱟᱜ ᱠᱚᱣᱟ᱾ ᱟᱫᱟᱨᱥ ᱮᱴᱟᱜ ᱠᱩᱢᱵᱽᱲᱳ ᱨᱮᱱ ᱵᱟᱹᱱᱩᱜ ᱠᱚᱣᱟ, ᱪᱩᱨᱤ ᱪᱷᱤᱱᱛᱟᱭ ᱨᱮᱱ ᱵᱟᱹᱱᱩᱜ ᱠᱚᱣᱟ᱾ ᱛᱚ ᱱᱤᱭᱟᱹ ᱵᱟᱨᱭᱟ ᱠᱮᱴᱟᱜᱚᱨᱤ ᱨᱮᱱ ᱟᱥᱟᱢᱤ ᱜᱮ ᱢᱮᱱᱟᱜ ᱠᱚᱣᱟ ᱡᱮᱞ ᱠᱷᱟᱱᱟ ᱨᱮ ᱛᱮᱦᱮᱧ ᱡᱟᱦᱟᱸ ᱧᱮᱞ ᱮᱱᱟ᱾ ᱟᱨ ᱢᱚᱴᱟᱢᱩᱴᱤ ᱱᱤᱭᱟᱹ ᱨᱤᱥᱟᱨᱪ ᱤᱧ 2018 ᱠᱷᱚᱱ ᱤᱧ ᱠᱚᱨᱟᱣ ᱟᱹᱜᱩᱭᱮᱫ ᱠᱟᱱ ᱛᱟᱦᱮᱱᱟ᱾ ᱟᱨ ᱛᱮᱦᱮᱧ 2023 ᱨᱮᱭᱟᱜ ᱢᱟᱨᱪ ᱢᱟᱹᱦᱱᱟᱹ 27 ᱛᱟᱹᱨᱤᱠᱷ ᱠᱟᱱᱟ᱾ ᱛᱚ ᱞᱟᱜᱽᱵᱷᱟᱜᱽ ᱵᱷᱟᱜᱮ ᱫᱤᱱ ᱦᱩᱭᱱᱟ ᱱᱚᱣᱟ ᱨᱤᱥᱟᱨᱪ ᱠᱟᱛᱮ, ᱟᱨ ᱚᱱᱟᱛᱮ ᱛᱮᱦᱮᱧ ᱟᱯᱮ ᱥᱟᱢᱟᱝ ᱨᱮ ᱮᱠᱥᱯᱳᱡᱽ ᱠᱟᱛᱮ ᱤᱧ ᱞᱟᱹᱭᱮᱫ ᱠᱟᱱᱟ ᱡᱮ ᱡᱮᱞᱠᱷᱟᱱᱟ ᱨᱮ ᱟᱵᱚᱨᱮᱱ ᱦᱚᱲ ᱚᱠᱟ ᱞᱮᱠᱟᱱ ᱠᱚ ᱢᱮᱱᱟᱜ ᱠᱚᱣᱟ᱾ ᱟᱨ ᱡᱮᱞᱠᱷᱟᱱᱟ ᱨᱮ ᱟᱨᱦᱚᱸ ᱱᱚᱣᱟ ᱢᱤᱫᱴᱮᱱ ᱡᱤᱱᱤᱥ ᱡᱮ ᱡᱮᱞᱠᱷᱟᱱᱟ ᱨᱮ ᱚᱠᱚᱭ ᱠᱚ ᱢᱮᱱᱟᱜ ᱠᱚᱣᱟ, ᱦᱮᱸ, ᱩᱱᱠᱩ ᱫᱚ ᱠᱤᱱᱛᱩ ᱧᱮᱞᱟᱵᱚᱱ ᱟᱵᱚᱣᱟᱜ ᱢᱳᱣᱞᱤᱠ ᱠᱚᱨᱛᱚᱵᱵᱚ ᱚᱠᱟ ᱢᱮᱱᱟᱜᱼᱟ, ᱢᱳᱣᱞᱤᱠ ᱚᱫᱷᱤᱠᱟᱨ ᱚᱠᱟᱴᱟᱜ ᱢᱮᱱᱟᱜᱼᱟ, ᱚᱱᱟ ᱠᱚ ᱵᱮᱯᱟᱨ ᱛᱮ ᱠᱤᱱᱛᱩ ᱵᱟᱰᱟᱭ ᱟᱹᱰᱤ ᱟᱸᱴ ᱵᱟᱹᱱᱩᱜᱼᱟ᱾ ᱚᱱᱠᱟᱱ ᱠᱚ ᱦᱚᱲ ᱜᱮ ᱠᱤᱱᱛᱩ ᱡᱮᱞᱠᱷᱟᱱᱟ ᱨᱮ ᱢᱮᱱᱟᱜ ᱠᱚᱣᱟ᱾ ᱚᱱᱟ ᱠᱟᱹᱱᱩᱱ ᱵᱮᱯᱟᱨ ᱛᱮ ᱰᱷᱮᱨ ᱵᱟᱰᱟᱭ ᱵᱟᱹᱱᱩᱜᱼᱟ᱾ ᱚᱠᱚᱭ ᱠᱚ ᱰᱷᱮᱨ ᱠᱚ ᱥᱤᱠᱠᱷᱤᱛᱚ ᱜᱮᱭᱟ, ᱠᱟᱹᱱᱩᱱ ᱵᱮᱯᱟᱨ ᱛᱮ ᱵᱟᱰᱟᱭ ᱢᱮᱱᱟᱜ ᱛᱟᱠᱚᱣᱟ, ᱴᱷᱤᱠ ᱜᱮᱭᱟ, ᱩᱱᱠᱩ ᱠᱚᱫᱚ ᱡᱮᱞᱠᱷᱟᱱᱟ ᱨᱮᱫᱚ ᱵᱟᱹᱱᱩᱜ ᱠᱚᱣᱟ᱾ ᱛᱚ ᱱᱚᱣᱟ ᱨᱤᱯᱳᱨᱴ ᱢᱤᱫᱴᱮᱱ ᱤᱧ ᱞᱟᱹᱭ ᱞᱮᱜᱟ ᱠᱮᱫ ᱛᱟᱵᱚᱱᱟ ᱡᱮᱞᱠᱷᱟᱱᱟ ᱨᱮᱭᱟᱜ᱾ ᱛᱚ ᱟᱵᱚᱨᱮᱱ ᱥᱟᱶᱛᱟ ᱥᱚᱢᱟᱡᱽ ᱛᱟᱞᱟᱨᱮ ᱡᱮ ᱱᱚᱝᱠᱟᱱ ᱟᱥᱟᱢᱤ ᱰᱷᱮᱨ ᱵᱷᱟᱜᱽ ᱦᱮᱱᱟᱜ ᱠᱚᱣᱟ, ᱛᱚ ᱱᱚᱣᱟ ᱨᱤᱯᱳᱨᱴ ᱡᱮᱞᱠᱷᱟᱱᱟ ᱠᱷᱚᱱ ᱟᱯᱮᱧ ᱮᱢᱟ ᱯᱮ ᱠᱟᱹᱱᱟᱹᱧ᱾ ᱤᱧ ᱛᱮ ᱥᱚᱭᱚᱝ ᱛᱮ ᱱᱚᱣᱟ ᱨᱤᱯᱳᱨᱴ ᱦᱟᱛᱟᱣ ᱠᱟᱛᱮ ᱟᱯᱮ ᱞᱟᱹᱭ ᱟᱯᱮ ᱠᱟᱱᱟ ᱱᱤᱭᱟᱹ᱾ ᱛᱚ ᱱᱤᱭᱟᱹ ᱨᱤᱯᱳᱨᱴ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱟᱯᱮ ᱠᱚᱢᱮᱱᱴᱥ ᱵᱚᱠᱥ ᱨᱮ ᱚᱵᱚᱥᱥᱳᱭ ᱯᱮ ᱞᱟᱹᱭᱟ᱾ ᱟᱨ ᱱᱚᱣᱟ ᱜᱮ ᱪᱮᱫᱟᱜ ᱦᱩᱭᱩᱜᱚᱜ ᱠᱟᱱᱟ ᱡᱮ ᱢᱟᱨᱰᱟᱨ ᱨᱮᱱ ᱟᱥᱟᱢᱤ ᱜᱮ ᱰᱷᱮᱨ ᱦᱮᱱᱟᱜ ᱠᱚᱣᱟ ᱟᱨ ᱨᱮᱯ ᱨᱮᱱ ᱟᱥᱟᱢᱤ ᱜᱮ ᱰᱷᱮᱨ ᱦᱮᱱᱟᱜ ᱠᱚᱣᱟ, ᱱᱚᱣᱟ ᱵᱷᱤᱰᱤᱭᱳ ᱢᱤᱫᱴᱮᱱ ᱟᱞᱟᱫᱟ ᱵᱷᱤᱰᱤᱭᱳ ᱨᱮᱵᱚᱱ ᱧᱟᱢᱟ ᱱᱟᱦᱟᱜ᱾ ᱟᱨ ᱚᱱᱟ ᱞᱟᱹᱜᱤᱫ ᱛᱮ ᱟᱯᱮ ᱠᱚᱢᱮᱱᱴᱥ ᱵᱚᱠᱥ ᱨᱮ ᱡᱟᱹᱨᱩᱲ ᱯᱮ ᱚᱞᱟ ᱟᱯᱮᱭᱟᱜ ᱪᱮᱫ ᱨᱟᱭ ᱠᱟᱱᱟ ᱱᱤᱭᱟᱹ ᱨᱤᱯᱳᱨᱴ ᱪᱮᱛᱟᱱ ᱨᱮ᱾ ᱢᱟ ᱮᱱᱠᱷᱟᱱ ᱵᱮᱥ ᱟᱨ ᱱᱟᱯᱟᱭ ᱛᱟᱦᱮᱱ ᱛᱟᱵᱚᱱ ᱯᱮ᱾ ᱡᱚᱦᱟᱨ᱾